ᱥᱟᱱᱟᱢ ᱦᱚᱲ ᱜᱮᱵᱚᱱ ᱠᱷᱚᱡᱚᱜ ᱠᱟᱱᱟ ᱡᱮ ᱟᱵᱚ ᱡᱟᱦᱟᱱᱟᱜ ᱵᱚᱱ ᱠᱚᱨᱟᱣ ᱢᱟ, ᱟᱵᱚ ᱵᱚᱱ ᱡᱩᱢᱤᱫᱚᱜ ᱢᱟ, ᱥᱮ ᱟᱵᱚ ᱵᱚᱱ ᱞᱟᱦᱟᱜ ᱢᱟ, ᱥᱮ ᱟᱵᱚᱱᱟᱜ ᱡᱟᱹᱛᱤ ᱞᱟᱦᱟ ᱤᱫᱤᱜ ᱢᱟ, ᱥᱮ ᱟᱵᱚᱱᱟᱜ ᱢᱟᱹᱱ ᱥᱚᱱᱢᱟᱱ ᱵᱟᱹᱲᱛᱤᱜ ᱢᱟ, ᱥᱮ ᱟᱵᱚ ᱫᱤᱠᱩ ᱞᱮᱠᱟ ᱥᱮ ᱪᱷᱟᱹᱛᱤᱠ ᱞᱮᱠᱟ ᱟᱵᱚ ᱦᱚᱸ ᱡᱟᱦᱟᱱᱟᱜ ᱵᱚᱱ ᱠᱚᱨᱟᱣ ᱢᱟ᱾ ᱮᱱᱛᱮ ᱥᱟᱱᱟᱢ ᱦᱚᱲ ᱜᱮᱵᱚᱱ ᱨᱤᱠᱟᱹᱭᱮᱫᱟ, ᱠᱤᱱᱛᱩ ᱚᱱᱠᱟ ᱵᱟᱝ ᱦᱩᱭᱩᱜ ᱠᱟᱱᱟ᱾ ᱪᱮᱫᱟᱜ? ᱮᱠᱪᱩᱭᱮᱞᱤ ᱟᱵᱚ ᱢᱚᱫᱽᱫᱷᱮ ᱨᱮᱜᱮ ᱴᱷᱤᱠ ᱵᱟᱹᱱᱩᱜ ᱵᱚᱱᱟ, ᱟᱵᱚᱱᱟᱜ ᱢᱚᱱᱮ ᱴᱷᱤᱠ ᱵᱟᱹᱱᱩᱜᱼᱟ, ᱟᱵᱚᱱᱟᱜ ᱪᱤᱱᱛᱟᱹ ᱵᱷᱟᱵᱽᱱᱟ ᱴᱷᱤᱠ ᱵᱟᱹᱱᱩᱜᱼᱟ, ᱟᱵᱚᱱᱟᱜ ᱫᱤᱥ ᱦᱩᱫᱤᱥ ᱴᱷᱤᱠ ᱵᱟᱹᱱᱩᱜᱼᱟ, ᱟᱵᱚᱱᱟᱜ ᱢᱚᱱᱳᱵᱷᱟᱵᱽ ᱴᱷᱤᱠ ᱵᱟᱹᱱᱩᱜ ᱟᱱ ᱛᱟᱵᱚᱱᱟ, ᱡᱟᱨ ᱡᱚᱱᱱᱚ ᱟᱵᱚ ᱵᱟᱝᱵᱚᱱ ᱞᱟᱦᱟ ᱫᱟᱲᱮᱭᱟᱜ ᱠᱟᱱᱟ᱾ ᱟᱨ ᱟᱯᱱᱟᱨ ᱢᱚᱫᱽᱫᱷᱮ ᱡᱟᱦᱟᱸ ᱫᱟᱲᱮ ᱢᱮᱱᱟᱜᱼᱟ, ᱚᱱᱟ ᱫᱟᱲᱮ ᱮᱠᱷᱚᱱᱳ ᱵᱟᱵᱚᱱ ᱥᱚᱜ ᱥᱮᱴᱮᱡ ᱫᱟᱲᱮ ᱠᱟᱣᱫᱟ ᱡᱮ ᱟᱯᱱᱟᱨ ᱢᱚᱫᱽᱫᱷᱮ ᱨᱮ ᱪᱮᱫ ᱫᱟᱲᱮ ᱢᱮᱱᱟᱜᱼᱟ᱾ ᱚᱱᱟ ᱡᱚᱛᱚ ᱫᱤᱱ ᱵᱟᱵᱚᱱ ᱵᱩᱡᱷᱟᱹᱣ ᱫᱟᱲᱮ ᱠᱟᱣᱫᱟ, ᱛᱚᱛᱚ ᱫᱤᱱ ᱠᱤᱱᱛᱩ ᱟᱵᱚ ᱫᱚ ᱵᱟᱝᱵᱚᱱ ᱞᱟᱦᱟ ᱫᱟᱲᱮᱭᱟᱜᱼᱟ᱾ ᱟᱨ ᱟᱵᱚ ᱫᱚ ᱚᱱᱠᱟᱜᱮ ᱪᱷᱤᱢ ᱪᱷᱟᱹᱛᱩᱨ ᱨᱮᱜᱮ ᱵᱚᱱ ᱛᱟᱦᱮᱱᱟ᱾ ᱟᱨ ᱥᱟᱱᱟᱢ ᱡᱟᱹᱛᱤ ᱡᱟᱦᱟᱸᱭ ᱠᱚ ᱞᱟᱦᱟ ᱟᱠᱟᱱ ᱩᱱᱠᱩ ᱡᱟᱹᱛᱤ, ᱩᱱᱠᱩ ᱫᱚ ᱟᱵᱚᱱᱟᱜ ᱠᱷᱮᱞ ᱠᱚ ᱧᱮᱞᱟ ᱟᱨ ᱩᱱᱠᱩ ᱟᱵᱚ ᱠᱚ ᱱᱤᱭᱮ ᱠᱷᱮᱞ ᱞᱟᱹᱜᱤᱫ ᱠᱚ ᱥᱚᱵ ᱥᱚᱢᱚᱭ ᱢᱟᱛᱟᱣ ᱨᱮᱜᱮ ᱠᱚ ᱛᱟᱦᱮᱱᱟ᱾ ᱢᱟ ᱛᱚᱵᱮ ᱟᱯᱱᱟᱨ ᱟᱯᱱᱟᱨᱟᱜ ᱤᱭᱟᱹ ᱧᱮᱞ ᱛᱟᱵᱚᱱ ᱯᱮ, ᱟᱯᱱᱟᱨ ᱟᱯᱱᱟᱨᱟᱜ ᱠᱷᱚᱢᱚᱛᱟ ᱧᱮᱞ ᱛᱟᱵᱚᱱ ᱯᱮ, ᱟᱯᱱᱟᱨᱟᱜ ᱫᱟᱲᱮ ᱧᱮᱞ ᱛᱟᱵᱚᱱ ᱯᱮ, ᱮᱵᱚᱝ ᱟᱯᱱᱟᱨᱟᱜ ᱢᱚᱱᱳᱵᱷᱟᱵ ᱵᱤᱥᱚᱭ ᱛᱮᱵᱚᱱ ᱩᱭᱦᱟᱹᱨ ᱵᱷᱟᱵᱽᱱᱟ ᱵᱟᱹᱲᱛᱤ ᱛᱟᱵᱚᱱ ᱯᱮ᱾ ᱮᱵᱚᱝ ᱡᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱ ᱛᱟᱵᱚᱱᱟ ᱡᱟᱦᱟᱱᱟᱜ ᱱᱚᱛᱩᱱ, ᱡᱟᱦᱟᱱᱟᱜ ᱱᱟᱣᱟ ᱠᱚᱨᱟᱣ ᱨᱮᱱᱟᱜ ᱡᱟᱦᱟᱱᱟᱜ ᱵᱚᱱ ᱠᱩᱨᱩᱢᱩᱴᱩᱭ ᱢᱟ᱾ ᱢᱟ ᱮᱱᱛᱮ ᱥᱟᱱᱟᱢ ᱠᱚᱜᱮ ᱡᱚᱦᱟᱨ᱾